ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱞᱚᱴᱟ ᱫᱟᱜ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫ ᱦᱟᱲᱟᱢ ᱢᱤᱫ ᱵᱩᱰᱷᱤ ᱢᱤᱫᱴᱟᱝ ᱛᱟᱹᱠᱤᱱ ᱦᱚᱯᱚᱱ ᱮᱨᱟ᱾ ᱦᱚᱯᱚᱱ ᱮᱨᱟ ᱫᱚᱭ ᱦᱟᱨᱟᱭᱮᱱᱟ᱾ ᱟᱫᱚ ᱯᱮᱲᱟ ᱠᱚ ᱞᱟᱜᱟᱜ ᱠᱟᱱᱟ᱾ ᱦᱟᱲᱟᱢ ᱵᱩᱰᱷᱤ ᱠᱤᱱ ᱨᱚᱯᱚᱲ ᱠᱟᱱᱟ᱾ ᱵᱩᱰᱷᱤ ᱢᱮᱱ ᱠᱮᱫᱟ, "ᱮ ᱜᱳ, ᱢᱟᱹᱭ ᱞᱟᱹᱜᱤᱫ ᱯᱮᱲᱟ ᱠᱚ ᱞᱟᱜᱟᱜ ᱠᱟᱱᱟ, ᱜᱚᱝ ᱠᱟᱭᱟᱞᱟᱝ᱾ ᱟᱫᱚ ᱢᱟᱥᱮ ᱟᱢ ᱜᱮ ᱪᱮᱫ ᱮᱢ ᱢᱮᱱ ᱮᱫᱟ?" ᱦᱟᱲᱟᱢᱮ ᱢᱮᱱ ᱠᱮᱫᱟ, "ᱮ ᱜᱳ, ᱢᱟᱹᱭ ᱥᱩᱢᱩᱝ ᱜᱮᱭᱟᱭ, ᱤᱧ ᱫᱩᱧ ᱞᱟᱹᱭᱮᱫᱟ ᱜᱷᱟᱹᱨᱫᱤ ᱡᱟᱶᱟᱭ ᱞᱟᱝ ᱟᱹᱜᱩ ᱟᱭᱟ᱾" ᱵᱩᱰᱷᱤ ᱢᱮᱱ ᱠᱮᱫᱟᱭ, "ᱮ ᱜᱳ, ᱜᱷᱟᱹᱨᱫᱤ ᱡᱟᱶᱟᱭ ᱢᱟᱢ ᱟᱹᱜᱩᱭᱮ, 5 ᱵᱤᱜᱷᱟᱹ ᱦᱟᱥᱟ ᱞᱮᱠᱷᱟ ᱯᱚᱲᱟᱣᱟᱭ ᱦᱩᱭᱩᱜᱼᱟ, ᱛᱚᱵᱮ ᱮᱱᱟ ᱜᱷᱟᱹᱨᱫᱤ ᱡᱟᱶᱟᱭ ᱠᱚ ᱨᱮᱵᱮᱱᱟ, ᱵᱟᱝᱠᱷᱟᱱ ᱵᱟᱠᱚ ᱨᱮᱵᱮᱱᱟ᱾ ᱟᱞᱟᱝ ᱢᱟ 5 ᱵᱤᱜᱷᱟᱹ ᱜᱮ ᱦᱟᱥᱟ ᱛᱟᱞᱟᱝ, ᱡᱟᱶᱟᱭ ᱜᱮᱞᱟᱝ ᱞᱮᱠᱷᱟ ᱯᱚᱲᱟᱣ ᱟᱫᱮ ᱠᱷᱟᱱ ᱟᱞᱟᱝᱟᱜ ᱫᱚ ᱪᱮᱫ ᱛᱟᱦᱮᱱ ᱛᱟᱞᱟᱝᱟ? ᱡᱚᱢᱟᱞᱟᱝ ᱪᱮᱫ?" ᱦᱟᱲᱟᱢᱮ ᱢᱮᱱ ᱠᱮᱫᱟ, "ᱦᱮᱸ, ᱚᱱᱟ ᱦᱚᱸ ᱠᱟᱛᱷᱟ ᱠᱟᱱ ᱜᱮᱭᱟ᱾ ᱟᱞᱟᱝ ᱫᱚᱞᱟᱝ ᱮᱠᱮᱱ ᱛᱤᱜᱼᱟ, ᱟᱨ ᱡᱚᱢᱟᱞᱟᱝ ᱪᱤᱠᱟᱹᱛᱮ? ᱡᱟᱦᱟᱸ ᱨᱮᱜᱮ ᱯᱮᱲᱟ ᱠᱚ ᱞᱟᱜᱟᱜ ᱠᱷᱟᱱ ᱜᱚᱝ ᱠᱟᱭᱟᱞᱟᱝ᱾" ᱟᱫᱚ ᱨᱮᱸᱜᱮᱡ ᱚᱲᱟᱜ ᱨᱮᱱ ᱯᱮᱲᱟ ᱠᱚ ᱞᱟᱜᱟᱣ ᱮᱱᱟ, ᱪᱮᱫ ᱦᱚᱸ ᱵᱟᱹᱱᱩᱜ ᱛᱟᱠᱚᱣᱟ, ᱠᱟᱹᱢᱤ ᱟᱹᱜᱩ ᱠᱟᱛᱮ ᱠᱚ ᱡᱚᱢᱟ᱾ ᱟᱫᱚ ᱦᱟᱲᱟᱢᱮ ᱢᱮᱱ ᱮᱫᱟ, "ᱮ ᱜᱳ, ᱯᱳᱭᱞᱳ ᱯᱮᱲᱟ ᱫᱚ ᱵᱟᱝ ᱠᱚ ᱨᱩᱣᱟᱹᱲ ᱠᱚᱣᱟ, ᱯᱳᱭᱞᱳ ᱯᱮᱲᱟ ᱨᱩᱣᱟᱹᱲ ᱞᱮᱠᱚ ᱠᱷᱟᱱ ᱛᱟᱭᱚᱢ ᱛᱮ ᱯᱮᱲᱟ ᱵᱟᱝ ᱠᱚ ᱞᱟᱜᱟᱜᱼᱟ, ᱜᱚᱝ ᱠᱟᱭᱟᱞᱟᱝ᱾" ᱨᱮᱸᱜᱮᱡ ᱚᱲᱟᱜ ᱨᱮ ᱠᱩᱲᱤ ᱜᱤᱫᱽᱨᱟᱹ ᱠᱤᱱ ᱜᱚᱝ ᱠᱮᱫᱮᱭᱟ, ᱢᱮᱱᱠᱷᱟᱱ ᱨᱮᱸᱜᱮᱡ ᱨᱮᱦᱚᱸ ᱠᱚ ᱦᱚᱯᱚᱱ ᱮᱨᱟ ᱡᱟᱶᱟᱭ ᱜᱚᱢᱠᱮ ᱫᱚ ᱟᱹᱰᱤ ᱠᱤᱱ ᱢᱤᱞᱟᱹᱣ ᱟᱠᱟᱱᱟ᱾ ᱢᱚᱱᱮ ᱨᱮ ᱯᱟᱯ ᱵᱟᱹᱱᱩᱜ ᱛᱟᱹᱠᱤᱱᱟ, ᱵᱟᱱᱟ ᱦᱚᱲ ᱜᱮ ᱥᱚᱛ ᱢᱚᱱᱮ ᱛᱟᱹᱠᱤᱱ᱾ ᱯᱮᱲᱟ ᱠᱚ ᱦᱮᱡ ᱞᱮᱱᱠᱷᱟᱱ ᱟᱹᱰᱤ ᱠᱤᱱ ᱫᱩᱞᱟᱹᱲ ᱛᱮᱠᱤᱱ ᱡᱚᱢ ᱦᱚᱪᱚ ᱠᱚᱣᱟ, ᱛᱚᱵᱮ ᱮᱱᱟ ᱢᱚᱱᱮ ᱠᱩᱥᱤᱜ ᱛᱟᱹᱠᱤᱱᱟ᱾ ᱦᱟᱲᱟᱢ ᱟᱨ ᱵᱩᱰᱷᱤ ᱦᱚᱯᱚᱱ ᱮᱨᱟ ᱡᱟᱶᱟᱭ ᱜᱚᱢᱠᱮ ᱨᱮᱸᱜᱮᱡ ᱜᱮᱭᱟ ᱠᱤᱱ, ᱚᱠᱟ ᱨᱮᱠᱤᱱ ᱧᱟᱢᱟ? ᱚᱱᱟ ᱦᱚᱛᱮᱡ ᱛᱮ ᱦᱤᱨᱤ ᱦᱚᱸ ᱵᱟᱝᱠᱤᱱ ᱪᱟᱞᱟᱣ ᱵᱟᱲᱟᱜᱼᱟ᱾ ᱦᱟᱲᱟᱢ ᱫᱚ ᱢᱤᱫ ᱫᱤᱱ ᱟᱪᱠᱟ ᱜᱮ ᱢᱚᱱᱮ ᱜᱚᱫ ᱠᱮᱜᱼᱟᱭ, ᱦᱚᱯᱚᱱ ᱮᱨᱟ ᱡᱟᱶᱟᱭ ᱜᱚᱢᱠᱮ ᱚᱲᱟᱜ ᱦᱤᱨᱤ ᱪᱟᱞᱟᱣ ᱮᱱᱟ᱾ ᱡᱟᱶᱟᱭ ᱜᱚᱢᱠᱮ ᱫᱚ ᱠᱟᱹᱢᱤ ᱪᱟᱞᱟᱣ ᱟᱠᱟᱱᱟ ᱟᱨ ᱦᱚᱯᱚᱱ ᱮᱨᱟ ᱫᱚ ᱚᱲᱟᱜ ᱨᱮᱜᱮ ᱢᱮᱱᱟᱭᱟ᱾ ᱦᱚᱯᱚᱱ ᱮᱨᱟ ᱫᱚ ᱟᱹᱰᱤ ᱨᱟᱹᱥᱠᱟᱹ, ᱵᱟᱵᱟᱭ ᱦᱮᱡ ᱟᱠᱟᱱᱟ ᱞᱚᱜᱚᱱ ᱢᱮᱱᱛᱮ ᱯᱟᱨᱠᱚᱢᱮ ᱵᱮᱞ ᱟᱫᱮᱭᱟ᱾ ᱟᱫᱚᱭ ᱢᱮᱛᱟᱫᱮᱭᱟ, "ᱢᱟ ᱵᱟ, ᱫᱩᱲᱩᱵ ᱢᱮ᱾" ᱫᱩᱲᱩᱵ ᱮᱱᱟᱭ᱾ ᱦᱚᱯᱚᱱ ᱮᱨᱟ ᱫᱚ ᱚᱲᱟᱜ ᱠᱷᱚᱱ ᱞᱚᱴᱟ ᱫᱟᱜ ᱮ ᱩᱰᱩᱠ ᱠᱮᱫᱟ᱾ ᱵᱟᱵᱟ ᱥᱟᱢᱟᱝ ᱨᱮ ᱞᱚᱴᱟ ᱫᱟᱜ ᱫᱚᱦᱚ ᱠᱟᱛᱮ ᱮ ᱜᱚᱸᱰ ᱟᱫᱮᱭᱟ᱾ ᱡᱚᱦᱟᱨ ᱮ ᱟᱛᱟᱝ ᱠᱮᱫᱟ᱾ ᱟᱫᱚᱭ ᱢᱮᱛᱟᱭ ᱠᱟᱱᱟ, "ᱮ ᱵᱟ, ᱫᱩᱲᱩᱵ ᱦᱟᱛᱟᱲᱚᱜ ᱢᱮ, ᱱᱤᱛᱚᱜ ᱜᱮ ᱱᱟᱦᱟᱜ ᱤᱧ ᱦᱤᱡᱩᱜᱼᱟ᱾" ᱚᱱᱠᱟ ᱞᱟᱹᱭ ᱠᱟᱛᱮ ᱦᱚᱯᱚᱱ ᱮᱨᱟ ᱫᱚ ᱚᱲᱟᱜ ᱠᱷᱚᱱᱮ ᱚᱰᱚᱠ ᱮᱱᱟ, ᱟᱛᱳ ᱥᱮᱫ ᱪᱟᱣᱞᱮ ᱩᱫᱷᱟᱹᱨ᱾ ᱵᱟᱵᱟᱭ ᱦᱮᱡ ᱟᱠᱟᱱᱟ, ᱤᱥᱤᱱ ᱜᱚᱫ ᱟᱭᱟᱭ᱾ ᱦᱟᱲᱟᱢ ᱫᱚᱭ ᱫᱩᱲᱩᱵ ᱟᱠᱟᱱᱟ, ᱡᱟᱸᱜᱟ ᱦᱚᱸ ᱵᱟᱭ ᱟᱹᱨᱩᱵ ᱟᱠᱟᱱᱟ᱾ ᱩᱭᱦᱟᱹᱨ ᱵᱟᱲᱟᱭᱮᱫᱟᱭ, ᱤᱧᱤᱧ ᱦᱮᱡ ᱟᱠᱟᱱᱟ, ᱚᱲᱟᱜ ᱨᱮ ᱪᱟᱣᱞᱮ ᱩᱫᱷᱟᱹᱨᱮ ᱪᱟᱞᱟᱣ ᱟᱠᱟᱱᱟ᱾ ᱦᱟᱲᱟᱢ ᱫᱚ ᱚᱱᱠᱟᱭ ᱩᱭᱦᱟᱹᱨ ᱵᱟᱲᱟᱭᱮᱫᱟ᱾ ᱚᱱᱟ ᱚᱠᱛᱚ ᱜᱮ ᱢᱤᱫᱴᱟᱝ ᱚᱲᱟᱜ ᱨᱮ ᱥᱮᱸᱜᱮᱞ ᱫᱷᱚᱨᱟᱣ ᱟᱠᱟᱱᱟ᱾ ᱦᱚᱲ ᱠᱚ ᱦᱟᱣᱨᱟᱣᱟᱜ ᱠᱟᱱᱟ, ᱫᱟᱜ ᱠᱚ ᱫᱩᱞᱟᱜ ᱠᱟᱱᱟ, ᱵᱟᱠᱚ ᱤᱲᱤᱡ ᱫᱟᱲᱮᱭᱟᱜ ᱠᱟᱱᱟ᱾ ᱢᱤᱫᱴᱟᱝ ᱚᱲᱟᱜ ᱞᱚ ᱪᱟᱵᱟ ᱠᱟᱛᱮ ᱟᱨᱦᱚᱸ ᱢᱤᱫᱴᱟᱝ ᱚᱲᱟᱜ ᱨᱮ ᱫᱷᱚᱨᱟᱣ ᱟᱠᱟᱱᱟ᱾ ᱦᱟᱲᱟᱢᱮ ᱟᱸᱡᱚᱢ ᱠᱮᱫᱟ, ᱚᱲᱟᱜ ᱨᱮ ᱥᱮᱸᱜᱮᱞ ᱫᱷᱚᱨᱟᱣ ᱞᱮᱱᱠᱷᱟᱱ ᱫᱟᱜ ᱟᱛᱮ ᱠᱚ ᱫᱟᱹᱲ ᱪᱟᱞᱟᱜᱼᱟ᱾ ᱚᱱᱟ ᱞᱚᱴᱟ ᱫᱟᱜ ᱥᱟᱵ ᱠᱟᱛᱮ ᱫᱟᱹᱲ ᱠᱮᱫᱟ ᱥᱮᱸᱜᱮᱞ ᱤᱲᱤᱡ᱾ ᱩᱱᱟᱹᱜ ᱫᱟᱜ ᱠᱚ ᱫᱩᱞᱟᱜ ᱠᱟᱱ, ᱵᱟᱠᱚ ᱤᱲᱤᱡ ᱫᱟᱲᱮᱭᱟᱜ ᱠᱟᱱᱟ᱾ ᱦᱟᱲᱟᱢ ᱫᱟᱹᱲ ᱥᱮᱴᱮᱨ ᱛᱚᱨᱟ ᱞᱚᱴᱟ ᱫᱟᱜ ᱛᱤᱨᱮ ᱫᱩᱞ ᱠᱟᱛᱮ ᱥᱮᱸᱜᱮᱞ ᱨᱮ ᱟᱨᱮᱡ ᱜᱚᱫ ᱠᱟᱫᱟ᱾ ᱢᱤᱫ ᱞᱚᱴᱟ ᱫᱟᱜ ᱛᱮ ᱚᱱᱟ ᱥᱟᱹᱨᱫᱤ ᱥᱮᱸᱜᱮᱞ ᱤᱲᱤᱡ ᱮᱱᱟ᱾ ᱦᱚᱲ ᱠᱚ ᱧᱮᱞ ᱛᱮᱠᱚ ᱦᱟᱦᱟᱲᱟᱜ ᱮᱱᱟ᱾ ᱟᱫᱚ ᱩᱱᱤ ᱦᱟᱲᱟᱢ ᱠᱚ ᱢᱮᱛᱟᱭ ᱠᱟᱱᱟ, "ᱵᱟᱵᱟ, ᱟᱞᱮ ᱢᱟ ᱩᱱᱟᱹᱜ ᱫᱟᱜ ᱞᱮ ᱫᱩᱞ ᱠᱮᱫᱟ, ᱵᱟᱞᱮ ᱤᱲᱤᱡ ᱫᱟᱲᱮᱭᱟᱫᱟ᱾ ᱟᱢ ᱫᱚ ᱢᱤᱫ ᱞᱚᱴᱟ ᱫᱟᱜ ᱛᱮ ᱩᱱ ᱢᱟᱨᱟᱝ ᱥᱟᱹᱨᱫᱤ ᱥᱮᱸᱜᱮᱞ ᱮᱢ ᱤᱲᱤᱡ ᱠᱮᱫ, ᱛᱚᱨᱚᱡ ᱦᱚᱸ ᱤᱲᱤᱡ ᱪᱟᱵᱟᱭᱮᱱᱟ᱾ ᱟᱢ ᱫᱚ ᱡᱟᱦᱟᱱᱟᱜ ᱮᱢ ᱵᱟᱰᱟᱭ, ᱞᱟᱹᱭ ᱟᱞᱮ ᱢᱮ᱾" ᱦᱟᱲᱟᱢᱮ ᱢᱮᱱ ᱠᱮᱫᱟ, "ᱵᱟᱵᱟ ᱠᱚ, ᱤᱧ ᱫᱚ ᱪᱮᱫ ᱦᱚᱸ ᱵᱟᱹᱧ ᱵᱟᱰᱟᱭᱟ᱾ ᱤᱧ ᱫᱚ ᱦᱚᱯᱚᱱ ᱮᱨᱟ ᱡᱟᱶᱟᱭ ᱜᱚᱢᱠᱮ ᱚᱲᱟᱜ ᱛᱮ ᱦᱤᱨᱤᱧ ᱦᱮᱡ ᱟᱠᱟᱱᱟ᱾ ᱦᱚᱯᱚᱱ ᱮᱨᱟᱧ ᱫᱚ ᱯᱟᱨᱠᱚᱢᱮ ᱵᱮᱞ ᱟᱹᱫᱤᱧᱟ᱾ ᱚᱱᱟ ᱯᱟᱨᱠᱚᱢ ᱨᱮᱧ ᱫᱩᱲᱩᱵ ᱮᱱᱟ᱾ ᱦᱚᱯᱚᱱ ᱮᱨᱟᱧ ᱫᱚ ᱚᱲᱟᱜ ᱠᱷᱚᱱ ᱢᱤᱫ ᱞᱚᱴᱟ ᱫᱟᱜ ᱮ ᱩᱰᱩᱠ ᱠᱮᱫᱟ᱾ ᱤᱧ ᱥᱟᱢᱟᱝ ᱨᱮ ᱫᱚᱦᱚ ᱠᱟᱛᱮ ᱮ ᱜᱚᱸᱰ ᱟᱹᱫᱤᱧᱟ᱾ ᱟᱫᱚᱭ ᱢᱤᱛᱟᱹᱧ ᱠᱟᱱᱟ, 'ᱮ ᱵᱟ, ᱫᱩᱲᱩᱵ ᱦᱟᱛᱟᱲᱚᱜ ᱢᱮ, ᱱᱤᱛᱚᱜ ᱜᱤᱧ ᱦᱤᱡᱩᱜᱼᱟ।' ᱚᱱᱠᱟ ᱞᱟᱹᱭ ᱠᱟᱛᱮ ᱚᱲᱟᱜ ᱠᱷᱚᱱᱮ ᱪᱟᱞᱟᱣ ᱮᱱᱟ᱾ ᱟᱫᱚᱧ ᱫᱩᱲᱩᱵ ᱟᱠᱟᱱᱟ᱾ ᱦᱚᱯᱚᱱ ᱮᱨᱟᱧ ᱦᱚᱸ ᱵᱟᱭ ᱨᱩᱣᱟᱹᱲ ᱦᱚᱫᱚᱜ ᱠᱟᱱᱟ᱾ ᱚᱱᱟ ᱠᱚᱧ ᱩᱭᱦᱟᱹᱨ ᱵᱟᱲᱟᱭᱮᱫᱟ, ᱡᱟᱸᱜᱟ ᱦᱚᱸ ᱵᱟᱹᱧ ᱟᱹᱨᱩᱵ ᱟᱠᱟᱱᱟ᱾ ᱚᱱᱟ ᱚᱠᱛᱚ ᱜᱮ ᱦᱟᱣᱟᱨᱟᱣᱟᱧ ᱟᱸᱡᱚᱢ ᱠᱮᱫᱟ, ᱫᱷᱟᱹᱣ ᱫᱷᱟᱹᱣ ᱜᱮ ᱚᱲᱟᱜ ᱨᱮ ᱥᱮᱸᱜᱮᱞ ᱫᱷᱚᱨᱟᱣ ᱟᱠᱟᱱᱟ ᱟᱨ ᱦᱚᱲ ᱠᱚ ᱫᱟᱹᱲ ᱵᱟᱲᱟᱭ ᱠᱟᱱᱟ ᱥᱮᱸᱜᱮᱞ ᱤᱲᱤᱡ ᱞᱟᱹᱜᱤᱫ᱾ ᱟᱫᱚ ᱪᱮᱫ ᱤᱧ ᱪᱤᱠᱟᱹᱭ, ᱩᱭᱦᱟᱹᱨ ᱜᱚᱫ ᱠᱮᱜᱼᱟᱹᱧ, ᱚᱲᱟᱜ ᱨᱮ ᱥᱮᱸᱜᱮᱞ ᱫᱷᱚᱨᱟᱣ ᱞᱮᱱᱠᱷᱟᱱ ᱮᱠᱮᱱ ᱛᱤ ᱛᱮᱫᱚ ᱵᱟᱝ ᱠᱚ ᱪᱟᱞᱟᱜᱼᱟ, ᱫᱟᱜ ᱟᱛᱮ ᱠᱚ ᱫᱟᱹᱲ ᱪᱟᱞᱟᱜᱼᱟ᱾ ᱟᱫᱚ ᱞᱚᱴᱟ ᱫᱟᱜ ᱥᱟᱵ ᱠᱟᱛᱮᱧ ᱫᱟᱹᱲ ᱦᱮᱡ ᱮᱱᱟ᱾ ᱞᱚᱴᱟ ᱫᱟᱜ ᱛᱤᱨᱮ ᱫᱩᱞ ᱠᱟᱛᱮᱧ ᱟᱨᱮᱡ ᱟᱫᱟ᱾ ᱱᱚᱣᱟ ᱞᱚᱴᱟ ᱫᱟᱜ ᱛᱮ ᱤᱲᱤᱡ ᱮᱱᱟ, ᱤᱧ ᱫᱚ ᱪᱮᱫ ᱦᱚᱸ ᱵᱟᱹᱧ ᱵᱟᱰᱟᱭᱟ᱾ ᱟᱫᱚ ᱦᱚᱲ ᱠᱚ ᱩᱭᱦᱟᱹᱨ ᱵᱟᱲᱟᱭ, ᱞᱚᱴᱟ ᱫᱟᱜ ᱛᱮ ᱩᱱ ᱢᱟᱨᱟᱝ ᱥᱮᱸᱜᱮᱞ ᱤᱲᱤᱡ ᱮᱱᱟ, ᱛᱟᱦᱞᱮ ᱠᱷᱟᱱ ᱞᱚᱴᱟ ᱫᱟᱜ ᱫᱚ ᱟᱹᱰᱤ ᱫᱟᱢᱟᱱᱟ᱾ ᱞᱚᱴᱟ ᱫᱟᱜ ᱨᱮ ᱥᱟᱛᱨᱤ ᱫᱷᱚᱨᱚᱢ ᱢᱮᱱᱟᱜᱼᱟ᱾ ᱞᱚᱴᱟ ᱫᱟᱜ ᱫᱚ ᱟᱹᱰᱤ ᱢᱟᱨᱟᱝ ᱢᱟᱹᱱ᱾ ᱚᱱᱟᱛᱮ ᱯᱮᱲᱟ ᱠᱚ ᱦᱮᱡ ᱞᱮᱱᱠᱷᱟᱱ ᱞᱚᱴᱟ ᱫᱟᱜ ᱟᱛᱮ ᱠᱚ ᱜᱚᱰ ᱡᱚᱦᱟᱨ ᱟᱠᱚᱣᱟ᱾ ᱞᱚᱴᱟ ᱫᱟᱜ ᱟᱛᱮ ᱜᱚᱰ ᱡᱚᱦᱟᱨ ᱫᱚ ᱟᱹᱰᱤ ᱢᱟᱨᱟᱝ ᱢᱟᱹᱱ ᱥᱚᱱᱢᱟᱱ ᱢᱮᱱᱟᱜᱼᱟ᱾ ᱞᱚᱴᱟ ᱫᱟᱜ ᱫᱚ ᱫᱷᱚᱨᱚᱢ᱾ ᱟᱫᱚ ᱩᱱᱤ ᱦᱟᱲᱟᱢ ᱫᱚ ᱚᱱᱟ ᱟᱛᱳ ᱦᱚᱲ ᱟᱹᱰᱤ ᱜᱮᱠᱚ ᱥᱟᱨᱦᱟᱣ ᱠᱮᱫᱮᱭᱟ, ᱟᱹᱰᱤ ᱫᱩᱞᱟᱹᱲ ᱛᱮᱠᱚ ᱡᱚᱢ ᱧᱩ ᱦᱚᱪᱚ ᱠᱮᱫᱮᱭᱟ᱾ ᱟᱫᱚ ᱦᱚᱯᱚᱱ ᱮᱨᱟ ᱡᱟᱶᱟᱭ ᱜᱚᱢᱠᱮ ᱚᱲᱟᱜ ᱮ ᱦᱮᱡ ᱮᱱᱟ᱾ ᱦᱚᱯᱚᱱ ᱮᱨᱟ ᱡᱟᱶᱟᱭ ᱜᱚᱢᱠᱮ ᱦᱚᱸ ᱜᱩᱨᱩ ᱵᱟᱵᱟ ᱞᱮᱠᱟ ᱠᱤᱱ ᱢᱟᱱᱟᱣ ᱠᱮᱫᱮᱭᱟ᱾ ᱵᱟᱱᱟ ᱦᱚᱲ ᱜᱮ ᱥᱚᱝᱥᱟᱨ ᱫᱷᱚᱨᱚᱢ ᱨᱮ ᱢᱚᱱᱮ ᱠᱤᱱ ᱮᱢ ᱠᱮᱫᱟ᱾ ᱥᱩᱠ ᱥᱩᱞᱩᱠ ᱨᱮ ᱛᱟᱦᱮᱸ ᱠᱟᱛᱮ ᱥᱚᱝᱥᱟᱨ ᱠᱤᱱ ᱛᱤᱸᱜᱩ ᱠᱮᱴᱮᱡ ᱠᱮᱫᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾